ᱵᱚᱭᱦᱟ ᱠᱚ, ᱛᱚᱵᱮ ᱠᱷᱟᱱ ᱟᱞᱮ ᱢᱤᱫᱴᱟᱝ ᱱᱚᱝᱠᱟᱱ ᱯᱨᱳᱜᱨᱟᱢ ᱫᱤᱭᱮ ᱛᱮᱞᱮ ᱪᱟᱞᱟᱜ ᱠᱟᱱᱟ᱾ ᱛᱟᱨᱯᱚᱨᱮ ᱟᱯᱮ ᱱᱟᱦᱟᱜ ᱥᱤᱭᱳᱨ ᱯᱮ ᱧᱮᱞ ᱫᱟᱲᱮᱭᱟᱜ ᱜᱮᱭᱟ ᱱᱟᱦᱟᱜ ᱚᱱᱟ ᱯᱨᱳᱜᱨᱟᱢ ᱠᱚ ᱪᱮᱫ ᱞᱮᱠᱟ ᱪᱮᱫ ᱠᱚ ᱦᱩᱭᱩᱜ ᱠᱟᱱᱟ᱾ ᱟᱨ ᱡᱟᱦᱳ ᱜᱟᱹᱰᱤ ᱨᱮᱞᱮ ᱫᱮᱡ ᱟᱠᱟᱱᱟ᱾ ᱯᱨᱳᱜᱨᱟᱢ ᱢᱟᱱᱮ ᱡᱟᱦᱳ ᱢᱤᱫᱴᱟᱝ ᱣᱮᱰᱤᱝ ᱵᱷᱤᱰᱤᱭᱳ ᱵᱟᱠᱷᱨᱟ ᱜᱮᱞᱮ ᱯᱨᱳᱜᱨᱟᱢ ᱟᱠᱟᱫᱼᱟ᱾ ᱚᱱᱟ ᱥᱟᱶᱛᱮ ᱱᱤᱛᱚᱜ ᱡᱟᱦᱳ ᱢᱤᱫᱴᱟᱝ ᱯᱮᱴᱨᱳᱞ ᱯᱟᱢᱯ ᱥᱮᱴᱮᱨ ᱟᱠᱟᱱᱟ᱾ ᱯᱮᱴᱨᱳᱞ ᱯᱟᱢᱯ ᱫᱷᱟᱨᱮ ᱨᱮ ᱢᱤᱫᱴᱟᱝ ᱛᱤᱸᱜᱩ ᱧᱚᱜ ᱠᱟᱛᱮ ᱦᱟᱱᱛᱮ ᱥᱩᱱᱩᱢ ᱠᱚ ᱫᱩᱞ ᱧᱚᱜ ᱦᱩᱭᱩᱜ ᱠᱟᱱᱟ᱾ ᱚᱱᱠᱟ ᱫᱚ ᱟᱯᱮ ᱥᱤᱭᱳᱨ ᱧᱮᱞ ᱛᱟᱵᱚᱱ ᱯᱮ ᱪᱮᱫ ᱞᱮᱠᱟ ᱥᱩᱱᱩᱢ ᱞᱮ ᱫᱩᱞᱮᱜᱼᱟ ᱟᱨ ᱪᱮᱫ ᱞᱮᱠᱟ ᱛᱤᱱᱟᱹᱜ ᱫᱚ ᱵᱟᱝ᱾ ᱠᱚᱱᱴᱤᱱᱤᱭᱩ ᱧᱮᱞ ᱛᱟᱦᱮᱱ ᱛᱟᱵᱚᱱ ᱯᱮ᱾ ᱚᱱᱟ ᱠᱚ ᱛᱚᱵᱮ ᱟᱵᱚ ᱱᱟᱦᱟᱜ ᱯᱮᱴᱨᱳᱞ ᱯᱟᱢᱯ ᱨᱮ ᱡᱟᱦᱳ ᱱᱤᱛᱚᱜ ᱤᱭᱟᱹ ᱦᱩᱭᱩᱜ ᱠᱟᱱᱟ, ᱥᱩᱱᱩᱢ ᱠᱚ ᱥᱟᱢᱵᱟᱣ ᱦᱩᱭᱩᱜ ᱠᱟᱱᱟ᱾ ᱛᱟᱨᱯᱚᱨᱮ ᱚᱱᱟ ᱥᱟᱶᱛᱮ ᱪᱮᱫ ᱠᱚᱵᱚ ᱦᱟᱛᱟᱣᱮᱫᱼᱟ ᱱᱟᱦᱟᱜ ᱟᱵᱚ, ᱧᱮᱞ ᱛᱟᱵᱚᱱ ᱯᱮ᱾ ᱡᱟᱦᱳ ᱢᱮᱱᱠᱷᱟᱱ ᱫᱚ ᱚᱱᱟ ᱡᱟᱹᱥᱛᱤ ᱫᱚ ᱱᱚᱰᱮ ᱫᱚ ᱵᱟᱝᱟ, ᱠᱷᱟᱹᱞᱤ ᱥᱩᱱᱩᱢ ᱜᱮᱞᱮ ᱫᱩᱞᱮᱜᱼᱟ᱾ ᱟᱨ ᱡᱟᱦᱳ ᱫᱩᱞ ᱵᱟᱲᱟ ᱠᱟᱛᱮᱫ ᱪᱟᱞᱟᱣ ᱦᱩᱭᱩᱜᱼᱟ ᱱᱟᱦᱟᱜ ᱱᱤᱛᱚᱜ᱾ ᱧᱮᱞ ᱫᱟᱲᱮᱭᱟᱜ ᱠᱟᱱ ᱜᱮᱭᱟ ᱯᱮ, ᱜᱟᱹᱰᱤ ᱛᱤᱸᱜᱩ ᱟᱠᱟᱱᱟ, ᱯᱮᱴᱨᱳᱞ ᱯᱟᱢᱯ ᱠᱟᱱᱟ ᱱᱚᱣᱟ ᱫᱚ, ᱟᱵᱚ ᱵᱩᱰᱷᱤ ᱠᱟᱢᱟᱨ ᱯᱮᱴᱨᱳᱞ ᱯᱟᱢᱯ᱾ ᱧᱮᱞ ᱫᱟᱲᱮᱭᱟᱜ ᱠᱟᱱ ᱜᱮᱭᱟ ᱯᱮ᱾ ᱟᱨ ᱱᱚᱣᱟ ᱯᱟᱦᱴᱟ ᱨᱮ NH ᱯᱮ ᱧᱮᱞ ᱧᱟᱢᱮᱜᱼᱟ, NH ᱠᱟᱱᱟ᱾ ᱡᱟᱦᱟᱸ ᱪᱮᱫ ᱠᱚᱯᱮ ᱪᱤᱠᱟᱹᱭᱮᱫᱼᱟ ᱱᱟᱦᱟᱜ? ᱜᱟᱹᱰᱤ ᱛᱮᱞᱮ ᱪᱟᱞᱟᱜ ᱠᱟᱱᱟ, ᱟᱞᱮ ᱨᱮᱱ ᱜᱨᱩᱯ ᱠᱚᱲᱟ ᱠᱚᱠᱚ ᱫᱩᱲᱩᱵ ᱟᱠᱟᱱᱟ ᱜᱟᱹᱰᱤ ᱨᱮ᱾ ᱥᱩᱱᱩᱢ ᱠᱚᱞᱮ ᱫᱩᱞ ᱵᱟᱲᱟ ᱠᱟᱛᱮᱫ ᱛᱟᱨᱯᱚᱨᱮ ᱟᱨᱦᱚᱸ ᱪᱟᱞᱟᱜ ᱠᱟᱱᱟ ᱵᱚ, ᱟᱨᱦᱚᱸ ᱪᱟᱞᱟᱣ ᱵᱟᱲᱟ ᱠᱟᱛᱮᱫ ᱟᱨᱦᱚᱸ ᱵᱮᱥ ᱵᱮᱥ ᱡᱟᱭᱜᱟ ᱵᱚ ᱧᱮᱞ ᱫᱟᱲᱮᱭᱟᱜᱼᱟ ᱱᱟᱦᱟᱜ ᱥᱤᱭᱳᱨ ᱟᱯᱮ᱾ ᱛᱚᱵᱮ ᱦᱟᱯᱮ ᱟᱹᱞᱤᱧ ᱞᱤᱧ ᱯᱩᱭᱥᱟᱹ ᱞᱤᱧ ᱮᱢ ᱧᱚᱜ ᱟᱭ ᱜᱮ, ᱯᱩᱭᱥᱟᱹ ᱮᱢ ᱵᱟᱲᱟ ᱠᱟᱛᱮᱫ ᱛᱟᱨᱯᱚᱨᱮ ᱵᱚ ᱪᱟᱞᱟᱜᱼᱟ ᱱᱟᱦᱟᱜ᱾ ᱟᱫᱚ ᱧᱮᱞ ᱛᱟᱵᱚᱱ ᱯᱮ ᱠᱚᱱᱴᱤᱱᱤᱭᱩ ᱟᱯᱮ᱾ ᱱᱤᱛᱚᱜ ᱟᱵᱚ ᱥᱩᱱᱩᱢ ᱵᱚ ᱫᱩᱞ ᱵᱟᱲᱟ ᱠᱮᱫ ᱛᱮ ᱛᱟᱨᱯᱚᱨᱮ ᱪᱟᱞᱟᱣ ᱦᱩᱭᱩᱜᱼᱟ ᱱᱤᱛᱚᱜ ᱫᱚ ᱵᱟᱹᱭ ᱵᱟᱹᱭ ᱛᱮ, ᱟᱫᱚ ᱞᱟᱦᱟ ᱜᱮ ᱦᱩᱭᱩᱜᱼᱟ, ᱪᱮᱫᱟᱜ ᱥᱮ ᱚᱠᱛᱚ ᱠᱚ ᱵᱤᱞᱚᱢ ᱤᱫᱤᱜ ᱠᱟᱱᱟ᱾ ᱴᱷᱤᱠ ᱜᱮᱭᱟ, ᱟᱯᱮ ᱧᱮᱞ ᱨᱮ ᱛᱟᱦᱮᱱ ᱛᱟᱵᱚᱱ ᱯᱮ ᱱᱚᱣᱟ ᱵᱞᱚᱜ ᱨᱮ ᱠᱚᱱᱴᱤᱱᱤᱭᱩ᱾ ᱟᱨ ᱚᱠᱚᱭ ᱠᱚ ᱵᱟᱯᱮ ᱥᱟᱵᱥᱠᱨᱟᱭᱤᱵ ᱟᱠᱟᱫᱼᱟ, ᱞᱟᱭᱤᱠ ᱟᱠᱟᱫᱼᱟ, ᱚᱱᱟ ᱥᱟᱶᱛᱮ ᱥᱟᱭᱤᱰ ᱨᱮ ᱢᱤᱫᱴᱮᱱ ᱵᱮᱞ ᱜᱷᱟᱱᱴᱤ ᱢᱮᱱᱟᱜᱼᱟ, ᱚᱱᱟ ᱦᱚᱸ ᱵᱟᱡᱟᱣ ᱧᱚᱜ ᱠᱟᱜ ᱛᱟᱵᱚᱱ ᱯᱮ, ᱤᱱᱟᱹ ᱠᱷᱟᱱ ᱞᱮᱴᱮᱥᱴ ᱵᱷᱤᱰᱤᱭᱳ ᱯᱮ ᱧᱟᱢ ᱫᱟᱲᱮᱭᱟᱜᱼᱟ ᱱᱚᱝᱠᱟ ᱜᱮ᱾ ᱟᱪᱪᱷᱟ, ᱴᱷᱤᱠ ᱜᱮᱭᱟ, ᱟᱨ ᱠᱚᱱᱴᱤᱱᱤᱭᱩ ᱧᱮᱞ ᱨᱮ ᱛᱟᱦᱮᱱ ᱛᱟᱵᱚᱱ ᱯᱮ᱾ ᱟᱞᱮ ᱢᱟᱲᱟᱝ ᱥᱮᱱ ᱯᱷᱳᱠᱟᱥ ᱧᱚᱜ ᱠᱟᱛᱮᱧ ᱫᱮᱠᱷᱟᱣᱮᱫᱼᱟ ᱪᱮᱫ ᱞᱮᱠᱟ ᱪᱟᱞᱟᱜ ᱠᱟᱱᱟ ᱜᱟᱹᱰᱤ ᱟᱨ ᱵᱟᱝ ᱪᱮᱫ ᱞᱮᱠᱟ ᱵᱟᱝ᱾ ᱧᱮᱞ ᱫᱟᱲᱮᱭᱟᱜ ᱠᱟᱱᱟ ᱯᱮ, ᱱᱚᱣᱟ ᱦᱩᱭᱩᱜ ᱠᱟᱱᱟ NH 18᱾ ᱱᱚᱣᱟ ᱪᱟᱞᱟᱣ ᱠᱟᱱᱟ ᱦᱟᱱᱛᱮ ᱟᱵᱚ ᱠᱚᱞᱤᱠᱚᱛᱟ, ᱠᱚᱞᱤᱠᱚᱛᱟ ᱠᱷᱚᱱ ᱱᱚᱣᱟ ᱫᱚ ᱰᱟᱭᱨᱮᱠᱴ ᱪᱮᱱᱱᱟᱭ ᱪᱟᱞᱟᱣ ᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ, ᱱᱚᱰᱮ ᱰᱨᱟᱭᱵᱷᱟᱨ ᱵᱟᱹᱵᱩ ᱱᱚᱰᱮ᱾ ᱟᱨ ᱱᱚᱛᱮ ᱨᱮ ᱡᱟᱦᱟᱸ ᱢᱤᱫᱴᱟᱝ ᱟᱨᱦᱚᱸ ᱟᱞᱮᱨᱤᱡ ᱠᱚᱲᱟ ᱢᱤᱫᱴᱟᱝ ᱢᱮᱱᱟᱭᱟ ᱱᱚᱰᱮ, ᱫᱟᱹᱦᱲᱤ ᱠᱟᱱᱟ ᱟᱹᱰᱤ ᱪᱚᱨᱚᱠ᱾ ᱱᱚᱰᱮ ᱢᱤᱫᱴᱟᱝ ᱠᱚᱲᱟ ᱱᱚᱜᱼᱚᱭ ᱢᱟᱥᱠ ᱮ ᱦᱚᱨᱚᱜ ᱟᱠᱟᱫ ᱵᱚᱛᱚᱨ ᱛᱮ, ᱠᱚᱨᱳᱱᱟ ᱠᱚ ᱦᱤᱡᱩᱜᱼᱟ ᱥᱮ ᱪᱮᱫ ᱞᱮᱠᱟ᱾ ᱫᱟᱲᱮᱭᱟᱜᱼᱟ ᱯᱮ ᱜᱚᱢᱠᱮ ᱠᱚ, ᱪᱮᱫ ᱞᱮᱠᱟ ᱴᱟᱭᱤᱞ ᱚᱲᱟᱜ, ᱚᱱᱟ ᱥᱟᱶᱛᱮ ᱱᱚᱰᱮ ᱢᱤᱫᱴᱟᱝ ᱠᱚ ᱨᱟᱹᱯᱩᱫ ᱟᱠᱟᱫ, ᱚᱱᱟ ᱠᱚ ᱡᱟᱦᱟᱸ ᱨᱤᱯᱮᱭᱟᱨᱤᱝ ᱵᱟᱠᱷᱨᱟ ᱠᱚ ᱠᱤᱪᱷᱩ ᱜᱟᱱ ᱠᱚ ᱪᱮᱥᱴᱟᱭᱟ ᱱᱟᱦᱟᱜ᱾ ᱮᱠᱷᱮᱱ ᱴᱟᱭᱤᱞ ᱚᱲᱟᱜ ᱜᱮ, ᱵᱩᱥᱩᱵ ᱚᱲᱟᱜ ᱠᱚ ᱵᱟᱹᱪᱩᱜᱼᱟ ᱱᱚᱰᱮ ᱫᱚ᱾ ᱟᱹᱰᱤ ᱠᱷᱟᱱᱫᱟᱱᱤ ᱞᱮᱠᱟᱧ ᱵᱩᱡᱷᱟᱹᱣᱮᱫ ᱠᱚᱣᱟ, ᱮᱱᱛᱮ ᱨᱮᱦᱚᱸ ᱢᱤᱰᱤᱞ ᱠᱞᱟᱥ ᱠᱟᱱᱟ ᱠᱚ᱾ ᱱᱚᱰᱮ ᱢᱤᱫᱴᱟᱝ ᱡᱟᱦᱟᱸ ᱢᱤᱫᱴᱟᱝ ᱵᱤᱞᱰᱤᱝ ᱚᱲᱟᱜ ᱠᱚ ᱛᱮᱭᱟᱨᱮᱜᱼᱟ ᱱᱟᱦᱟᱜ᱾ ᱱᱚᱰᱮ ᱢᱤᱫᱴᱟᱝ ᱥᱠᱩᱞ ᱠᱟᱱᱟ ᱱᱚᱣᱟ ᱫᱚ, ᱡᱟᱦᱟᱸ ᱧᱮᱞᱮᱫ ᱯᱮ ᱯᱷᱩᱴᱮᱡᱽ ᱠᱚ ᱪᱮᱫ ᱞᱮᱠᱟ ᱧᱮᱞᱚᱜ ᱠᱟᱱᱟ ᱱᱚᱛᱮ᱾ ᱱᱚᱰᱮ ᱢᱤᱫᱴᱟᱝ ᱯᱩᱠᱷᱨᱤ ᱞᱮᱠᱟᱱᱟᱜ, ᱡᱟᱦᱟᱸ ᱱᱚᱰᱮ ᱠᱩᱲᱤ ᱜᱤᱫᱽᱨᱟᱹ ᱠᱚ, ᱠᱚᱲᱟ ᱜᱤᱫᱽᱨᱟᱹ ᱠᱚ ᱡᱟᱦᱟᱸᱭ ᱠᱚ ᱛᱩᱯᱩᱱ ᱠᱟᱱᱟ᱾ ᱧᱮᱞᱮᱫ ᱯᱮ ᱱᱚᱰᱮ ᱰᱟᱹᱝᱨᱤ ᱠᱚ ᱞᱮᱸᱜᱟ ᱯᱟᱦᱴᱟ ᱨᱮ ᱱᱚᱰᱮ ᱢᱤᱫᱴᱟᱝ ᱯᱩᱠᱷᱨᱤ ᱢᱮᱱᱟᱜᱼᱟ, ᱜᱟᱹᱲᱟᱹᱭ ᱠᱚᱯᱮ ᱧᱮᱞ ᱧᱟᱢᱮᱫ ᱠᱚᱣᱟ᱾ ᱧᱮᱞ ᱫᱟᱲᱮᱭᱟᱜ ᱠᱟᱱᱟ, ᱡᱟᱦᱟᱸ ᱱᱚᱰᱮ ᱟᱹᱰᱤᱜᱟᱱ ᱦᱚᱲ ᱠᱚ ᱧᱮᱞ ᱵᱟᱲᱟᱭᱮᱫ ᱠᱚᱣᱟ, ᱪᱮᱫᱟᱜ ᱥᱮ ᱠᱤᱪᱷᱩ ᱜᱟᱱ ᱱᱚᱰᱮ ᱦᱟᱲᱟᱢ ᱦᱚᱲ, ᱠᱚᱲᱟ ᱦᱚᱲ ᱠᱚᱠᱚ ᱛᱤᱸᱜᱩ ᱵᱟᱲᱟᱣᱟᱜ ᱠᱟᱱᱟ, ᱟᱨ ᱚᱱᱟ ᱥᱟᱶᱛᱮ ᱠᱤᱪᱷᱩ ᱜᱟᱱ ᱱᱚᱰᱮ, ᱟᱨ ᱱᱚᱰᱮ ᱵᱮᱱ ᱧᱮᱞᱮᱫ ᱠᱟᱱᱟ ᱢᱤᱫᱴᱮᱱ ᱡᱟᱦᱟᱸ ᱵᱮᱜᱽ ᱥᱟᱵ ᱠᱟᱛᱮ ᱢᱤᱫᱴᱮᱱ ᱦᱟᱱᱛᱮ ᱱᱟᱛᱮ ᱪᱟᱞᱟᱜ ᱠᱟᱱᱟ, ᱠᱚᱭᱚᱜᱮᱜᱼᱟ, ᱵᱚᱛᱚᱨᱚᱜ ᱠᱟᱱᱟ ᱥᱮ ᱪᱮᱫ ᱜᱟᱹᱰᱤ ᱦᱤᱡᱩᱜ ᱠᱟᱱ ᱫᱚ, ᱱᱚᱛᱮ ᱠᱷᱚᱱᱮ ᱪᱟᱞᱟᱜ ᱠᱟᱱᱟ ᱪᱮ᱾ ᱱᱚᱰᱮ ᱢᱤᱫᱴᱟᱝ ᱫᱚᱠᱟᱱ ᱢᱮᱱᱟᱜᱼᱟ, ᱟᱨ ᱚᱱᱟ ᱥᱟᱶᱛᱮ ᱦᱚᱲ ᱠᱚᱠᱚ ᱫᱩᱲᱩᱵ ᱡᱚᱜ ᱠᱟᱱ ᱜᱮᱭᱟ ᱚᱸᱰᱮ, ᱠᱤᱨᱤᱧ ᱵᱟᱲᱟᱭᱟᱠᱚ᱾ ᱱᱚᱰᱮ ᱢᱤᱫᱴᱟᱝ ᱟᱨᱦᱚᱸ ᱢᱤᱫᱴᱟᱝ ᱮᱢ ᱤ ᱥᱠᱩᱞ ᱠᱟᱱᱟ ᱱᱚᱣᱟ ᱫᱚ, ᱟᱹᱰᱤ ᱥᱮᱫᱟᱭ ᱨᱮᱱᱟᱜ ᱠᱟᱱᱟ᱾ ᱧᱮᱞ ᱯᱮ, ᱱᱚᱰᱮ ᱡᱟᱦᱟᱸ ᱢᱤᱫᱴᱟᱝ ᱪᱮᱫ ᱯᱨᱳᱜᱨᱟᱢ ᱦᱩᱭ ᱞᱮᱱ ᱛᱟᱦᱮᱸᱜᱼᱟ, ᱧᱮᱞ ᱫᱟᱲᱮᱭᱟᱜ ᱠᱟᱱᱟ ᱯᱮ᱾ ᱟᱨ ᱡᱟᱦᱟᱸ ᱟᱨᱦᱚᱸ ᱠᱤᱪᱷᱩ ᱜᱟᱱ ᱪᱮᱫ ᱠᱚᱵᱚᱱ ᱧᱮᱞ ᱫᱟᱲᱮᱭᱟᱜᱼᱟ ᱱᱟᱦᱟᱜ, ᱯᱮ ᱧᱮᱞ ᱨᱮ ᱛᱟᱦᱮᱱ ᱛᱟᱵᱚᱱ ᱯᱮ ᱠᱚᱱᱴᱤᱱᱤᱭᱩ᱾ ᱚᱱᱟ ᱡᱷᱟᱠᱟᱥ ᱵᱞᱚᱜ ᱫᱚ ᱟᱞᱚᱯᱮ ᱥᱠᱤᱯ ᱛᱟᱵᱚᱱᱟ ᱡᱟᱹᱥᱛᱤ ᱫᱚ, ᱵᱟᱝᱠᱷᱟᱱ ᱵᱟᱯᱮ ᱵᱩᱡᱷᱟᱹᱣ ᱫᱟᱲᱮᱭᱟᱜᱼᱟ᱾ ᱞᱟᱥᱴ ᱫᱷᱟᱹᱵᱤᱡ ᱯᱮ ᱧᱮᱞ ᱛᱟᱵᱚᱱ ᱯᱮ᱾ ᱱᱤᱛᱚᱜ ᱟᱨ ᱯᱮ ᱧᱮᱞ ᱫᱟᱲᱮᱭᱟᱜ ᱠᱟᱱᱟ, ᱪᱮᱛᱟᱱ ᱥᱮᱱ ᱵᱚ ᱪᱟᱞᱟᱜᱼᱟ᱾ ᱱᱤᱛᱚᱜ ᱫᱚ ᱠᱮᱱᱟᱞ ᱦᱚᱨ ᱠᱟᱱᱟ, ᱠᱮᱱᱟᱞ ᱵᱚ ᱠᱨᱚᱥᱤᱝ ᱡᱚᱜᱟ᱾ ᱠᱮᱱᱟᱞ ᱦᱚᱨ ᱠᱨᱚᱥᱤᱝ ᱵᱟᱲᱟ ᱠᱟᱛᱮ ᱛᱟᱨᱯᱚᱨᱮ ᱪᱟᱞᱟᱣ ᱦᱩᱭᱩᱜᱼᱟ᱾ ᱧᱮᱞᱮᱫ ᱜᱮᱭᱟ ᱱᱚᱜᱼᱚᱭ, ᱟᱹᱰᱤ ᱮᱴᱟᱜ ᱜᱮ ᱱᱚᱣᱟ ᱠᱮᱱᱟᱞ ᱦᱚᱸ ᱧᱮᱞᱚᱜ ᱠᱟᱱᱟ᱾ ᱢᱮᱱᱠᱷᱟᱱ ᱫᱚ ᱫᱟᱜ ᱫᱚ ᱵᱟᱹᱪᱩᱜᱼᱟ, ᱮᱠᱷᱮᱱ ᱠᱮᱱᱟᱞ ᱜᱮ᱾ ᱴᱨᱮᱱ ᱠᱚ ᱪᱟᱹᱞᱩᱭᱟ ᱯᱟᱞᱮ᱾ ᱧᱮᱞ ᱫᱟᱲᱮᱭᱟᱜ ᱠᱟᱱᱟ ᱯᱮ, ᱟᱹᱰᱤ ᱮᱴᱟᱜ ᱜᱮ ᱧᱮᱞᱚᱜ ᱠᱟᱱᱟ, ᱟᱹᱰᱤ ᱪᱚᱨᱚᱠ᱾ ᱥᱤᱫᱷᱟᱹ ᱵᱚ ᱪᱟᱞᱟᱜᱼᱟ ᱵᱤᱨ ᱫᱷᱟᱨᱮ ᱫᱷᱟᱨᱮ ᱛᱮ᱾ ᱢᱮᱱᱠᱷᱟᱱ ᱟᱨᱦᱚᱸ ᱠᱟᱹᱡ ᱡᱷᱟᱹᱞ ᱫᱚ ᱡᱷᱟᱹᱞ ᱜᱮ᱾ ᱧᱮᱞ ᱧᱟᱢᱮᱫᱼᱟ ᱯᱮ ᱯᱷᱩᱴᱮᱡᱽ ᱪᱮᱫ ᱞᱮᱠᱟ ᱧᱮᱞᱚᱜ ᱠᱟᱱᱟ᱾ ᱱᱚᱣᱟ ᱵᱤᱨ ᱯᱮ ᱧᱮᱞᱮᱫᱼᱟ, ᱱᱚᱣᱟ ᱵᱤᱨ ᱫᱚ ᱠᱟᱹᱴᱤᱡ ᱟᱹᱰᱤ ᱰᱮᱧᱡᱟᱨ ᱧᱚᱜ ᱜᱮᱭᱟ᱾ ᱪᱮᱫᱟᱜ ᱥᱮ ᱟᱯᱮ ᱡᱩᱫᱤ ᱧᱤᱫᱟᱹ ᱧᱩᱛ ᱯᱮ ᱦᱤᱡᱩᱜᱼᱟ, ᱱᱚᱝᱠᱟᱛᱮ ᱦᱟᱹᱛᱤ ᱠᱚ ᱟᱹᱰᱤ ᱡᱳᱨ ᱠᱚ ᱦᱤᱡᱩᱜ ᱠᱟᱱᱟ᱾ ᱡᱟᱦᱟᱸ ᱱᱚᱰᱮ ᱱᱚᱣᱟ ᱟᱹᱛᱩ ᱨᱮᱱ ᱠᱤᱪᱷᱤ ᱯᱩᱨᱩᱫᱷᱩᱞ ᱠᱚᱠᱚ ᱞᱟᱹᱭ ᱵᱟᱲᱟᱭᱮᱫᱼᱟ, ᱱᱚᱝᱠᱟᱛᱮ ᱡᱟᱹᱥᱛᱤ ᱧᱤᱫᱟᱹ ᱟᱞᱚᱯᱮ ᱦᱤᱡᱩᱜᱼᱟ, ᱵᱟᱝᱠᱷᱟᱱ ᱫᱚ ᱦᱟᱹᱛᱤ ᱠᱚ ᱟᱨ ᱵᱟᱝᱠᱷᱟᱱ ᱱᱚᱝᱠᱟ ᱟᱹᱰᱤᱜᱟᱱ ᱡᱚᱱᱛᱩ ᱠᱚᱠᱚ ᱫᱟᱬᱟ ᱵᱟᱲᱟᱭᱟ ᱱᱚᱣᱟ ᱠᱚᱨᱮ᱾ ᱧᱤᱫᱟᱹ ᱫᱚ ᱠᱟᱹᱡ ᱰᱮᱧᱡᱟᱨ ᱧᱚᱜ ᱜᱮᱭᱟ᱾ ᱟᱫᱚ ᱟᱞᱮ ᱫᱚ ᱱᱤᱛᱚᱜ ᱫᱚ ᱯᱟᱠᱟᱯᱟᱠᱤ 2ᱴᱟ ᱜᱟᱱ ᱦᱩᱭᱩᱜ ᱠᱟᱱᱟ ᱡᱮ ᱪᱟᱞᱟᱣ ᱵᱟᱲᱟ ᱦᱩᱭᱩᱜ ᱠᱟᱱᱟ᱾ ᱱᱚᱛᱮ ᱦᱚᱸᱯᱮ ᱧᱮᱞ ᱧᱟᱢᱮᱫ ᱜᱮᱭᱟ ᱵᱟᱱᱟᱨ ᱯᱟᱦᱴᱟ ᱵᱤᱨ, ᱱᱚᱛᱮ ᱦᱚᱸ ᱜᱮ ᱞᱮᱸᱜᱟ ᱯᱟᱦᱴᱟ ᱡᱚᱡᱚᱢ ᱯᱟᱦᱴᱟ᱾ ᱮᱱᱛᱮ ᱨᱮᱦᱚᱸ ᱱᱚᱣᱟ ᱢᱟᱫ ᱜᱟᱡᱟᱲ ᱠᱚ ᱢᱮᱱᱟᱜᱼᱟ, ᱢᱟᱫ ᱜᱟᱡᱟᱲ ᱫᱚ, ᱢᱮᱱᱠᱷᱟᱱ ᱢᱟᱫ ᱫᱟᱨᱮ ᱫᱚ ᱟᱹᱰᱤ ᱡᱳᱨ ᱠᱚ ᱠᱩᱥᱤᱭᱟᱜᱼᱟ ᱦᱟᱹᱛᱤ ᱠᱚᱫᱚ᱾ ᱚᱲᱟᱜ ᱠᱚ ᱢᱮᱱᱟᱜᱼᱟ, ᱟᱹᱰᱤ ᱵᱚᱛᱚᱨ ᱛᱮᱠᱚ ᱱᱩᱠᱩ ᱛᱟᱦᱮᱱ ᱠᱟᱱᱟ ᱠᱚ, ᱪᱮᱫ ᱪᱚᱧ ᱵᱩᱡᱷᱟᱹᱣᱮᱫᱼᱟ᱾ ᱮᱱᱛᱮ ᱨᱮᱦᱚᱸ ᱪᱮᱫ ᱟᱫᱚ ᱚᱲᱟᱜ ᱢᱟ ᱛᱮᱭᱟᱨ ᱦᱩᱭᱩᱜ ᱠᱟᱱᱟ, ᱢᱟᱱᱮ ᱛᱟᱦᱮᱸ ᱫᱚ ᱦᱩᱭᱩᱜ ᱜᱮᱭᱟ ᱡᱟᱦᱟᱸ ᱞᱮᱠᱟᱛᱮ, ᱵᱤᱱᱟᱹ ᱵᱚᱛᱚᱨ ᱠᱟᱛᱮᱫ᱾ ᱱᱚᱣᱟ ᱦᱩᱭᱩᱜ ᱠᱟᱱᱟ ᱢᱤᱫᱴᱟᱝ ᱨᱮᱞ ᱯᱷᱚᱴᱚᱠ ᱵᱚ ᱥᱮᱴᱮᱨ ᱟᱠᱟᱫᱼᱟ᱾ ᱟᱨ ᱨᱮᱞ ᱯᱷᱚᱴᱚᱠ ᱦᱩᱭᱩᱜ ᱠᱟᱱᱟ ᱡᱟᱢᱥᱩᱲᱤ ᱨᱮᱞ ᱯᱷᱚᱴᱚᱠ᱾ ᱱᱚᱣᱟ ᱫᱚ ᱱᱚᱰᱮ ᱢᱤᱫᱴᱟᱝ ᱥᱴᱚᱯᱮᱡᱽ ᱡᱟᱦᱟᱸᱭ ᱛᱤᱸᱜᱩ ᱵᱟᱲᱟᱭ ᱜᱮᱭᱟ, ᱧᱮᱞ ᱧᱟᱢᱮᱫᱼᱟ ᱯᱮ᱾ ᱢᱤᱫᱴᱟᱝ ᱠᱩᱲᱤ ᱦᱚᱯᱚᱱ ᱱᱚᱰᱮ ᱟᱹᱰᱤ ᱪᱚᱨᱚᱠ ᱜᱮ ᱡᱟᱦᱳ ᱵᱟᱹᱞᱤ ᱠᱚ ᱥᱤᱢᱮᱱᱴ ᱠᱚᱭ ᱜᱩᱞᱟᱹᱣᱮᱫᱼᱟ᱾ ᱵᱟᱨᱚ ᱢᱟᱭᱤᱞ ᱨᱮᱵᱚ ᱥᱮᱴᱮᱨ ᱟᱠᱟᱱᱟ᱾ ᱛᱟᱨᱯᱚᱨᱮ ᱯᱷᱩᱴᱮᱡᱽ ᱠᱚᱦᱚᱸ ᱵᱮᱥ ᱜᱮ ᱵᱩᱡᱷᱟᱹᱜ ᱠᱟᱱᱟ᱾ ᱛᱟᱨᱯᱚᱨᱮ ᱚᱱᱟ ᱥᱟᱶᱛᱮ ᱪᱮᱫ ᱠᱚ ᱱᱟᱦᱟᱜ ᱟᱨᱵᱚ ᱧᱮᱞ ᱫᱟᱲᱮᱭᱟᱜᱼᱟ ᱱᱟᱦᱟᱜ, ᱥᱤᱭᱳᱨ ᱯᱮ ᱧᱮᱞ ᱫᱟᱲᱮᱭᱟᱜᱼᱟ ᱯᱮ᱾ ᱠᱚᱱᱴᱤᱱᱤᱭᱩ ᱧᱮᱞ ᱞᱮ ᱛᱟᱦᱮᱸ ᱛᱟᱵᱚᱱ ᱯᱮ᱾ ᱟᱨ ᱡᱟᱦᱳ 12 ᱢᱟᱭᱤᱞ ᱱᱚᱰᱮ ᱫᱚ, 12 ᱢᱟᱭᱤᱞ ᱨᱮ ᱵᱮᱥ ᱵᱮᱥ ᱪᱮᱫ ᱠᱚ ᱢᱮᱱᱟᱜᱼᱟ ᱟᱨᱦᱚᱸ᱾ ᱮᱱᱠᱷᱟᱱ ᱫᱚ ᱡᱟᱹᱥᱛᱤ ᱫᱚ ᱵᱟᱹᱞᱤᱧ ᱫᱮᱠᱷᱟᱣ ᱟᱯᱮ ᱠᱟᱱᱟ, ᱡᱟᱥᱴ ᱱᱚᱰᱮ ᱯᱷᱩᱴᱮᱡᱽ ᱛᱮᱞᱤᱧ ᱫᱮᱠᱷᱟᱣ ᱧᱚᱜ ᱟᱯᱮ ᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ᱾ ᱱᱚᱛᱮ ᱞᱮᱸᱜᱟ ᱯᱟᱦᱴᱟ ᱪᱟᱞᱟᱣᱮᱱᱟ ᱢᱤᱫᱴᱟᱝ ᱠᱚᱝᱠᱨᱤᱴ ᱥᱚᱲᱚᱠ, ᱟᱨ ᱡᱚᱡᱚᱢ ᱯᱟᱦᱴᱟ ᱢᱤᱫᱴᱟᱝ ᱪᱟᱞᱟᱣᱮᱱᱟ ᱱᱚᱛᱮ᱾ ᱡᱟᱦᱟᱸ ᱢᱟᱲᱟᱝ ᱥᱮᱱ ᱪᱟᱞᱟᱣ ᱠᱟᱱᱟ, ᱚᱠᱟ ᱛᱟᱭᱚᱢ ᱥᱮᱫ ᱨᱮ ᱵᱟᱯᱮ ᱧᱮᱞᱮᱫᱼᱟ, ᱦᱟᱱᱟ ᱱᱟᱛᱮ᱾ ᱱᱚᱛᱮ ᱦᱩᱭᱩᱜ ᱠᱟᱱᱟ ᱵᱟᱨᱤᱯᱟᱫᱟ ᱪᱟᱞᱟᱣᱮᱱᱟ, ᱟᱨ ᱢᱟᱲᱟᱝ ᱥᱮᱱ ᱫᱮᱠᱷᱟᱣ ᱯᱮ ᱯᱷᱩᱴᱮᱡᱽ᱾ ᱟᱨ ᱱᱚᱛᱮ ᱪᱟᱞᱟᱣᱮᱱᱟ, ᱱᱚᱣᱟ ᱫᱚ ᱟᱵᱚ ᱪᱤᱛᱨᱚᱰᱟ ᱥᱮᱱ᱾ ᱠᱟᱱ ᱜᱮᱭᱟ ᱱᱟᱥᱮ ᱱᱟᱥᱮ ᱛᱮ᱾ ᱟᱯᱮ ᱱᱤᱛ ᱯᱷᱟᱭᱱᱟᱞ ᱵᱚ ᱥᱮᱴᱮᱨᱮᱱᱟ ᱱᱤᱛᱚᱜ ᱫᱚ᱾ ᱚᱠᱟ ᱯᱨᱳᱜᱨᱟᱢ ᱵᱟᱹᱧ ᱞᱟᱹᱭᱮᱫ ᱛᱟᱦᱮᱸᱫ, ᱥᱩᱴᱤᱝ ᱵᱟᱠᱷᱨᱟ ᱛᱮ, ᱵᱷᱤᱰᱤᱭᱳ ᱥᱩᱴᱤᱝ ᱵᱟᱠᱷᱨᱟ ᱛᱮ, ᱚᱸᱰᱮ ᱞᱮ ᱥᱮᱴᱮᱨ ᱟᱠᱟᱱᱟ, ᱵᱚᱞᱚ ᱦᱩᱭᱩᱜ ᱠᱟᱱᱟ ᱱᱤᱛᱚᱜ ᱫᱚ᱾ ᱵᱟᱹᱭ ᱵᱟᱹᱭ ᱛᱮ ᱪᱟᱞᱟᱣ ᱦᱩᱭᱩᱜ ᱠᱟᱱᱟ ᱵᱷᱤᱛᱤᱨ ᱥᱮᱱ ᱛᱮ᱾ ᱛᱟᱨᱯᱚᱨᱮ ᱡᱟᱦᱟᱸ ᱩᱱᱠᱩ ᱜᱤᱫᱽᱨᱟᱹ ᱠᱚ ᱥᱟᱭᱤᱰ ᱨᱮᱯᱮ ᱧᱮᱞ ᱧᱟᱢᱮᱫ ᱠᱚᱣᱟ, ᱫᱩᱲᱩᱵ ᱵᱟᱲᱟ ᱟᱠᱟᱱᱟ ᱠᱚ, ᱠᱚᱭᱚᱜ ᱵᱟᱲᱟᱧ ᱠᱟᱱᱟ ᱠᱚ᱾ ᱟᱨ ᱚᱠᱚᱭ ᱱᱟᱦᱟᱜ ᱚᱠᱚᱭ ᱵᱟᱯᱞᱟᱜ ᱠᱟᱱᱟ, ᱱᱚᱜᱼᱚᱭ ᱩᱱᱤ ᱫᱟᱫᱟ ᱢᱟᱲᱟᱝ ᱢᱟᱲᱟᱝ ᱠᱟᱱᱟ, ᱫᱮᱠᱷᱟᱣ ᱧᱚᱜ ᱟᱞᱮ ᱠᱟᱱᱟ ᱚᱠᱟ ᱠᱚᱨᱮ ᱪᱮᱫ ᱠᱚ ᱱᱟᱦᱟᱜ ᱦᱩᱭᱩᱜ ᱠᱟᱱᱟ᱾ ᱟᱫᱚ ᱡᱟᱦᱳ, ᱱᱤᱛᱚᱜ ᱟᱵᱚ ᱥᱮᱴᱮᱨ ᱠᱟᱛᱮᱫ ᱡᱟᱦᱳ, ᱱᱤᱛᱚᱜ ᱱᱟᱦᱟᱜ ᱚᱠᱚᱭ ᱱᱟᱦᱟᱜ ᱵᱚ ᱵᱟᱯᱞᱟᱭᱮ ᱠᱟᱱᱟ ᱠᱚ, ᱩᱱᱤ ᱜᱮ ᱱᱤᱛᱚᱜ ᱠᱚ ᱪᱮᱫ ᱠᱚᱠᱚ ᱛᱚᱞ ᱵᱟᱲᱟ ᱧᱚᱜ ᱟᱭ ᱠᱟᱱᱟ᱾ ᱟᱨ ᱚᱱᱟ ᱥᱟᱶᱛᱮ ᱪᱮᱫ ᱠᱚ ᱱᱟᱦᱟᱜ ᱠᱚ ᱯᱨᱳᱜᱨᱟᱢᱮᱫᱼᱟ ᱟᱠᱚᱣᱟᱜ ᱤᱭᱟᱹ ᱵᱤᱥᱚᱭ ᱛᱮ᱾ ᱟᱨ ᱢᱮᱱᱠᱷᱟᱱ ᱢᱟ ᱡᱟᱦᱳ, ᱵᱮᱥ ᱜᱮ ᱵᱩᱡᱷᱟᱹᱜ ᱠᱟᱱᱟ᱾ ᱥᱩᱛᱟᱹᱢ ᱠᱚ ᱚᱨ ᱵᱟᱲᱟᱭᱮᱫᱼᱟ, ᱫᱟᱨᱮ ᱨᱮᱠᱚ ᱡᱟᱦᱳ ᱠᱚ ᱛᱚᱞ ᱞᱮᱠᱟᱧ ᱵᱩᱡᱷᱟᱹᱣᱮᱫᱼᱟ ᱱᱟᱦᱟᱜ᱾ ᱫᱟᱨᱮ ᱯᱮ ᱧᱮᱞ ᱧᱟᱢᱮᱫᱼᱟ ᱪᱮᱫ ᱞᱮᱠᱟ ᱱᱚᱜᱼᱚᱭ᱾ ᱟᱹᱰᱤ ᱴᱷᱤᱠ, ᱵᱮᱥ ᱜᱮ, ᱟᱹᱰᱤ ᱦᱮᱱᱰᱥᱚᱢ ᱜᱮ ᱧᱮᱞᱚᱜ ᱠᱟᱱ ᱛᱟᱞᱮᱭᱟ ᱱᱩᱭ ᱚᱠᱚᱭ ᱱᱟᱦᱟᱜ ᱵᱟᱯᱞᱟᱜ ᱠᱟᱱᱟ᱾ ᱡᱟᱦᱳ, ᱟᱹᱰᱤ ᱪᱚᱨᱚᱠ ᱜᱮ᱾ ᱢᱮᱱᱠᱷᱟᱱ ᱦᱚᱲ ᱠᱚᱦᱚᱸ ᱟᱹᱰᱤ ᱨᱟᱹᱥᱠᱟᱹ᱾ ᱛᱟᱨᱯᱚᱨᱮ ᱚᱱᱟ ᱥᱟᱶᱛᱮ ᱠᱩᱲᱤ ᱦᱚᱯᱚᱱ, ᱠᱚᱲᱟ ᱦᱚᱯᱚᱱ ᱠᱚᱠᱚ ᱯᱮᱨᱮᱡ ᱪᱟᱵᱟ ᱟᱠᱟᱱᱟ᱾ ᱥᱟᱭᱤᱰ ᱥᱟᱭᱤᱰ ᱛᱮᱯᱮ ᱧᱮᱞ ᱧᱟᱢᱮᱫ ᱠᱚᱣᱟ᱾ ᱡᱟᱹᱥᱛᱤ ᱜᱮ ᱠᱩᱲᱤ ᱦᱚᱯᱚᱱ ᱫᱚ, ᱠᱚᱲᱟ ᱦᱚᱯᱚᱱ ᱫᱚ ᱵᱟᱨ ᱦᱚᱲ ᱯᱮ ᱦᱚᱲ ᱜᱮᱭᱟ ᱠᱤᱱ ᱦᱟᱸᱜ᱾ ᱡᱟᱦᱳᱠ, ᱪᱮᱫ ᱠᱚ ᱡᱚᱢ ᱵᱟᱲᱟᱭᱮᱫ ᱛᱟᱞᱮᱭᱟ ᱱᱟᱦᱟᱜ, ᱚᱠᱚᱭ ᱵᱟᱯᱞᱟᱜ ᱠᱟᱱ ᱛᱟᱵᱚᱱᱟ ᱱᱟᱦᱟᱜ, ᱩᱱᱤ ᱡᱚᱢ ᱵᱟᱲᱟ ᱠᱟᱛᱮᱫ ᱛᱟᱨᱯᱚᱨᱮ ᱪᱮᱫ ᱠᱚ ᱱᱟᱦᱟᱜ ᱟᱨ ᱠᱚ ᱪᱤᱠᱟᱹᱭᱟ ᱱᱟᱦᱟᱜ᱾ ᱢᱮᱱᱠᱷᱟᱱ ᱱᱤᱛᱚᱜ ᱡᱟᱦᱳ ᱦᱮᱸ ᱵᱟᱲᱟ ᱠᱟᱛᱮᱫ ᱱᱤᱛᱚᱜ ᱠᱚ ᱟᱹᱜᱩᱭᱟ ᱱᱟᱦᱟᱜ ᱜᱟᱹᱰᱤ ᱥᱩᱨ ᱪᱮᱫ ᱪᱚ ᱱᱟᱦᱟᱜ᱾ ᱧᱮᱞᱟᱵᱚ ᱪᱮᱫ ᱞᱮᱠᱟ, ᱢᱟᱲᱟᱝ ᱥᱮᱫ ᱧᱮᱞ ᱨᱮ ᱛᱟᱦᱮᱱ ᱛᱟᱵᱚᱱ ᱯᱮ ᱠᱚᱱᱴᱤᱱᱤᱭᱩ, ᱟᱯᱮ ᱥᱠᱤᱯ ᱛᱟᱵᱚᱱᱟ, ᱵᱟᱠᱷᱟᱱ ᱵᱟᱯᱮ ᱵᱩᱡᱷᱟᱹᱣ ᱫᱟᱲᱮᱭᱟᱜᱼᱟ᱾ ᱧᱮᱞ ᱨᱮ ᱛᱟᱦᱮᱱ ᱛᱟᱵᱚᱱ ᱯᱮ᱾ ᱟᱨ ᱮᱱᱛᱮ ᱨᱮᱦᱚᱸ ᱱᱤᱛᱚᱜ ᱡᱟᱦᱳ, ᱱᱤᱛᱚᱜ ᱱᱟᱦᱟᱜ ᱦᱮᱢᱮ ᱠᱟᱫᱮᱭᱟᱭ ᱩᱱᱤ ᱠᱚᱲᱟ ᱜᱮ ᱟᱡ ᱠᱩᱢᱟᱹᱝ ᱥᱮ ᱪᱮᱫ ᱞᱮᱠᱟ ᱱᱟᱦᱟᱜ᱾ ᱟᱨ ᱥᱟᱭᱤᱰ ᱨᱮ ᱟᱞᱮ ᱴᱤᱢ ᱠᱚᱲᱟ ᱠᱚ ᱢᱮᱱᱟᱜ ᱠᱚᱜᱮᱭᱟ᱾ ᱟᱨ ᱠᱮᱢᱨᱟ ᱢᱤᱫ ᱦᱚᱲᱮ ᱥᱟᱵ ᱟᱠᱟᱫᱼᱟ, ᱢᱟᱲᱟᱝ ᱢᱟᱲᱟᱝ ᱛᱮ ᱠᱮᱢᱨᱟ ᱞᱟᱭᱤᱴ ᱥᱟᱶᱛᱮ ᱠᱮᱢᱨᱟ ᱦᱚᱸᱭ ᱚᱯᱟᱨᱮᱴ ᱤᱫᱤᱭᱮᱫᱼᱟ᱾ ᱩᱱᱠᱩ ᱡᱚᱛᱚᱭ ᱜᱚᱴᱟᱭ ᱠᱮᱢᱨᱟ ᱟᱹᱜᱩᱭᱮᱫ ᱠᱚᱣᱟ ᱱᱟᱦᱟᱜ, ᱟᱨ ᱩᱱᱤ ᱡᱟᱶᱟᱭ ᱠᱚᱲᱟ ᱦᱚᱸᱭ ᱠᱮᱢᱨᱟ ᱟᱹᱜᱩᱭᱮ ᱠᱟᱱᱟ᱾ ᱟᱫᱚ ᱢᱮᱱᱠᱷᱟᱱ ᱟᱹᱰᱤ ᱡᱟᱠ ᱡᱚᱢᱚᱠ ᱪᱟᱹᱞᱩ ᱟᱠᱟᱱᱟ, ᱟᱹᱰᱤ ᱵᱮᱥ ᱞᱮᱠᱟ ᱠᱚᱱᱴᱤᱱᱤᱭᱩ᱾ ᱟᱨ ᱡᱟᱦᱳ ᱱᱤᱛᱚᱜ ᱜᱟᱹᱰᱤ ᱥᱩᱨ ᱠᱚ ᱦᱤᱡᱩᱜ ᱠᱟᱱ ᱞᱮᱠᱟᱧ ᱵᱩᱡᱷᱟᱹᱣᱮᱫᱼᱟ ᱱᱟᱦᱟᱜ, ᱜᱟᱹᱰᱤ ᱥᱩᱨ ᱨᱮᱜᱮ ᱠᱚ ᱤᱫᱤᱭᱮ ᱠᱟᱱᱟ ᱱᱟᱦᱟᱜ᱾ ᱚᱠᱚᱭ ᱱᱟᱦᱟᱜ ᱦᱮᱢᱮ ᱠᱟᱫᱮᱭᱟ, ᱩᱱᱤ ᱠᱷᱟᱹᱞᱤ ᱛᱷᱚᱠ ᱵᱚᱠᱟᱣ ᱪᱟᱵᱟᱭᱮᱱᱟ, ᱠᱷᱟᱹᱞᱤ ᱰᱟᱸᱰᱟ ᱠᱚᱢᱟ ᱦᱟᱹᱥᱩ ᱪᱟᱵᱟ᱾ ᱩᱱ ᱢᱟᱨᱟᱝ ᱤᱧ ᱡᱮᱛᱮ ᱦᱚᱲᱮ ᱦᱮᱢᱮ ᱠᱟᱫᱮᱭᱟ, ᱢᱟᱱᱮ ᱵᱷᱟᱹᱵᱤ ᱠᱟᱜ ᱯᱮ ᱛᱤᱱᱟᱹᱜ ᱟᱥᱪᱚᱨᱡᱚ ᱠᱟᱛᱷᱟ, ᱢᱟᱱᱮ ᱩᱱᱟᱹᱜ ᱡᱷᱟᱹᱞ ᱠᱷᱚᱱ ᱦᱟᱸᱰᱮ ᱟᱨ ᱜᱟᱹᱰᱤ ᱫᱷᱟᱹᱵᱤᱡ ᱤᱫᱤᱭᱮᱭᱟ᱾ ᱡᱟᱦᱳ ᱜᱟᱹᱰᱤ ᱯᱷᱟᱭᱱᱟᱞ ᱮ ᱥᱮᱴᱮᱨ ᱠᱮᱫᱮᱭᱟ ᱜᱟᱹᱰᱤ ᱴᱷᱮᱱ ᱱᱟᱦᱟᱜ᱾ ᱛᱟᱨᱯᱚᱨᱮ ᱜᱟᱹᱰᱤ ᱴᱷᱮᱱ ᱥᱮᱴᱮᱨ ᱠᱟᱛᱮ ᱛᱟᱨᱯᱚᱨᱮ ᱜᱟᱹᱰᱤ ᱨᱮ ᱫᱮᱡᱚᱜ ᱞᱮᱠᱟᱧ ᱵᱩᱡᱷᱟᱹᱣᱮᱫᱼᱟ ᱱᱟᱦᱟᱜ ᱚᱸᱰᱮ᱾ ᱡᱟᱦᱳ ᱚᱱᱟᱜᱮ ᱦᱩᱭᱱᱟ, ᱜᱟᱹᱰᱤ ᱨᱮ ᱠᱚ ᱫᱮᱡᱚᱜᱼᱟ ᱱᱤᱛᱚᱜ ᱱᱟᱦᱟᱜ ᱵᱩᱡᱷᱟᱹᱣᱮᱫᱼᱟ᱾ ᱱᱚᱜᱼᱚᱭ ᱜᱟᱹᱰᱤ ᱥᱩᱨ ᱨᱮᱠᱚ ᱟᱹᱜᱩ ᱠᱟᱫᱟ, ᱢᱟᱱᱮ ᱜᱟᱹᱰᱤ ᱨᱮᱜᱮ ᱫᱮᱡᱚᱜᱼᱟᱭ ᱱᱟᱦᱟᱜ᱾ ᱛᱟᱨᱯᱚᱨᱮ ᱵᱟᱹᱦᱩ ᱟᱹᱜᱩ ᱵᱚ ᱪᱟᱞᱟᱜᱼᱟ, ᱟᱫᱚ ᱟᱞᱮ ᱦᱚᱸᱞᱮ ᱪᱟᱞᱟᱜᱼᱟ ᱱᱟᱦᱟᱜ ᱯᱷᱟᱭᱱᱟᱞ ᱱᱟᱦᱟᱜ᱾ ᱟᱫᱚ ᱦᱮᱸ, ᱟᱫᱚ ᱟᱹᱰᱤ ᱱᱟᱯᱟᱭ ᱜᱮ ᱡᱚᱛᱚ ᱜᱮ ᱠᱚᱭᱚᱜ ᱟᱠᱟᱫᱼᱟ ᱚᱱᱛᱮ ᱜᱮ᱾ ᱟᱨ ᱚᱱᱟ ᱥᱟᱶᱛᱮ ᱚᱱᱟ ᱯᱞᱟᱥᱴᱤᱠ ᱵᱟᱦᱟ ᱠᱚ ᱠᱮᱢᱨᱟ ᱢᱟᱲᱟᱝ ᱨᱮ ᱟᱹᱰᱤ ᱴᱷᱤᱠ ᱦᱟᱱᱛᱮ ᱱᱟᱛᱮ ᱦᱤᱞᱟᱹᱣ ᱵᱟᱲᱟᱜ ᱠᱟᱱᱟ, ᱚᱱᱮ ᱯᱮ ᱧᱮᱞ ᱧᱟᱢᱮᱫ ᱜᱮᱭᱟ, ᱟᱹᱰᱤ ᱪᱚᱨᱚᱠ᱾ ᱟᱨ ᱠᱩᱲᱤ ᱦᱚᱯᱚᱱ ᱠᱚ, ᱠᱚᱲᱟ ᱦᱚᱯᱚᱱ ᱠᱚ ᱟᱹᱰᱤ ᱜᱟᱱ ᱢᱮᱱᱟᱜ ᱟᱠᱟᱫ ᱠᱚᱣᱟ, ᱟᱹᱰᱤ ᱨᱟᱹᱥᱠᱟᱹ, ᱫᱚᱢᱮ ᱨᱟᱹᱥᱠᱟᱹ᱾ ᱜᱟᱹᱰᱤ ᱠᱚ ᱯᱩᱨᱟᱹ ᱟᱹᱰᱤ ᱴᱷᱤᱠ ᱵᱟᱦᱟ ᱛᱮᱠᱚ ᱥᱟᱡᱟᱣ ᱟᱠᱟᱫᱼᱟ, ᱵᱮᱠ ᱞᱟᱭᱤᱴ ᱟᱨᱟᱜᱟᱜ ᱮ ᱵᱨᱮᱠ ᱡᱚᱜ ᱟᱠᱟᱫ ᱛᱮ ᱱᱤᱛᱚᱜ ᱢᱟᱱᱮ ᱥᱠᱚᱞᱴᱚ ᱫᱟᱵᱟᱣ ᱛᱮ ᱱᱟᱦᱟᱜ ᱥᱴᱟᱨᱴᱟ ᱟᱫᱚᱧ ᱵᱩᱡᱷᱟᱹᱣᱮᱫᱼᱟ ᱱᱟᱦᱟᱜ ᱱᱤᱛᱚᱜ᱾ ᱢᱟᱱᱮ ᱧᱮᱞᱮᱫ ᱯᱮ ᱪᱮᱫ ᱞᱮᱠᱟ ᱛᱤᱱᱟᱹᱜ ᱪᱚᱨᱚᱠ ᱢᱟᱱᱮ ᱥᱟᱡᱟᱣ ᱠᱟᱱᱟ, ᱟᱹᱰᱤ ᱮᱴᱟᱜ ᱜᱮ ᱧᱮᱞᱚᱜ ᱠᱟᱱᱟ ᱜᱟᱹᱰᱤ ᱦᱚᱸ ᱜᱮ, ᱜᱟᱹᱰᱤ ᱦᱚᱸ ᱚᱱᱠᱟᱱᱟᱜ ᱜᱟᱹᱰᱤ ᱜᱮ ᱢᱟᱱᱮ ᱟᱹᱰᱤ ᱫᱟᱢᱤ ᱜᱟᱹᱰᱤ ᱠᱟᱱ ᱜᱮᱭᱟ᱾ ᱛᱟᱭᱚᱢ ᱢᱟᱲᱟᱝ ᱜᱚᱴᱟ ᱠᱚ ᱥᱟᱡᱟᱣ ᱟᱠᱟᱫ, ᱟᱹᱰᱤ ᱴᱷᱤᱠ ᱠᱚ ᱰᱮᱠᱳᱨᱮᱥᱚᱱ ᱟᱠᱟᱫᱼᱟ, ᱟᱹᱰᱤ ᱪᱚᱨᱚᱠ ᱜᱮ ᱧᱮᱞᱚᱜ ᱠᱟᱱᱟ᱾ ᱢᱮᱱᱠᱷᱟᱱ ᱟᱹᱰᱤ ᱠᱷᱟᱱᱫᱟᱱᱤ ᱞᱮᱠᱟᱱ ᱜᱟᱹᱰᱤ ᱠᱟᱱ ᱜᱮᱭᱟ ᱱᱚᱣᱟ ᱫᱚ᱾ ᱡᱟᱦᱳ ᱩᱱᱤ ᱰᱨᱟᱭᱵᱷᱟᱨ ᱮ ᱫᱩᱲᱩᱵ ᱮᱱᱟ ᱱᱤᱛᱚᱜ ᱯᱷᱟᱭᱱᱟᱞ, ᱟᱨ ᱚᱱᱟ ᱥᱟᱶᱛᱮ ᱟᱡ ᱢᱟᱢᱚ ᱥᱮ ᱟᱡ ᱠᱩᱢᱟᱹᱝ ᱱᱟᱦᱟᱜ ᱥᱟᱭᱤᱰ ᱨᱮ ᱫᱩᱲᱩᱵ ᱮᱱᱟ᱾ ᱤᱧ ᱠᱚᱭᱚᱜ ᱵᱟᱲᱟ ᱧᱚᱜ ᱟᱹᱫᱤᱧᱟ ᱱᱚᱛᱮ ᱠᱮᱢᱨᱟ ᱥᱮᱱ᱾ ᱡᱟᱦᱳ ᱚᱱᱟ ᱫᱩᱣᱟᱹᱨ ᱫᱚ ᱵᱟᱠᱚ ᱵᱚᱱᱫ ᱟᱠᱟᱫᱼᱟ ᱱᱟᱦᱟᱜ, ᱫᱩᱣᱟᱹᱨ ᱠᱚ ᱵᱚᱱᱫ ᱟᱠᱚ᱾ ᱟᱨ ᱚᱱᱟ ᱥᱟᱶᱛᱮ ᱡᱚᱛᱚ ᱠᱚ ᱫᱮᱡᱚᱜ ᱛᱮ ᱛᱟᱨᱯᱚᱨᱮ ᱵᱟᱹᱭ ᱵᱟᱹᱭ ᱛᱮ ᱱᱟᱦᱟᱜ ᱵᱟᱹᱦᱩ ᱟᱹᱜᱩ ᱠᱚ ᱪᱟᱞᱟᱜᱼᱟ, ᱟᱞᱮ ᱦᱚᱸᱞᱮ ᱪᱟᱞᱟᱜᱼᱟ᱾ ᱠᱮᱢᱨᱟ ᱠᱚ ᱤᱫᱤ ᱠᱟᱛᱮ ᱱᱟᱦᱟᱜ ᱚᱱᱛᱮ ᱨᱮᱠᱚ ᱵᱚᱱ ᱧᱮᱞ ᱫᱟᱲᱮᱭᱟᱜᱼᱟ ᱱᱟᱦᱟᱜ ᱪᱮᱫ ᱞᱮᱠᱟ ᱪᱮᱫ ᱠᱚ᱾ ᱟᱫᱚ ᱢᱮᱱᱠᱷᱟᱱ ᱟᱯᱮ ᱧᱮᱞ ᱨᱮ ᱛᱟᱦᱮᱱ ᱛᱟᱦᱮᱱ ᱯᱮ, ᱠᱚᱱᱴᱤᱱᱤᱭᱩ ᱟᱞᱚᱯᱮ ᱥᱠᱤᱯ ᱛᱟᱵᱚᱱᱟ᱾ ᱚᱠᱚᱭ ᱠᱚ ᱡᱩᱫᱤ ᱱᱟᱣᱟ ᱦᱚᱲ ᱠᱟᱱᱟ ᱯᱮ ᱛᱚᱵᱮ ᱠᱷᱟᱱ ᱟᱯᱮ ᱥᱤᱭᱳᱨ ᱞᱟᱭᱤᱠ, ᱥᱮᱭᱟᱨ ᱟᱨ ᱚᱱᱟ ᱥᱟᱶᱛᱮ ᱠᱚᱢᱮᱱᱴ ᱫᱚ ᱟᱞᱚᱯᱮ ᱦᱤᱲᱤᱧ ᱢᱟ᱾ ᱟᱨ ᱚᱱᱟ ᱥᱟᱶᱛᱮ ᱥᱟᱭᱤᱰ ᱨᱮ ᱢᱤᱫᱴᱮᱱ ᱵᱮᱞ ᱜᱷᱟᱱᱴᱤ ᱢᱮᱱᱟᱜᱼᱟ, ᱵᱮᱞ ᱜᱷᱟᱱᱴᱤ ᱦᱚᱸ ᱵᱟᱡᱟᱣ ᱧᱚᱜ ᱠᱟᱜ ᱛᱟᱵᱚᱱ ᱯᱮ, ᱤᱱᱟᱹ ᱠᱷᱟᱱ ᱞᱮᱴᱮᱥᱴ ᱵᱷᱤᱰᱤᱭᱳ ᱯᱮ ᱧᱟᱢ ᱫᱟᱲᱮᱭᱟᱜᱼᱟ᱾ ᱢᱟ ᱛᱚᱵᱮ ᱡᱚᱦᱟᱨ ᱜᱮ ᱱᱚᱣᱟ ᱡᱷᱟᱠᱟᱥ ᱵᱞᱚᱜ ᱯᱟᱦᱴᱟ ᱥᱮᱱ ᱠᱷᱚᱱ᱾